ᱜᱩᱨᱩ ᱠᱚᱣᱟᱜ ᱠᱟᱛᱷᱟ ᱛᱮ ᱛᱩᱢᱟᱹᱞ ᱧᱟᱢ ᱟᱠᱟᱱᱟ ᱡᱮ ᱦᱤᱦᱤᱲᱤ ᱜᱮ ᱠᱚᱭᱲᱟᱥ ᱵᱩᱨᱩ ᱫᱚ, ᱪᱮ ᱠᱚᱭᱲᱟᱥ ᱵᱩᱨᱩ ᱜᱮ ᱦᱤᱦᱤᱲᱤ᱾ ᱮᱱᱠᱷᱟᱱ ᱚᱱᱟᱜᱮ ᱟᱨ ᱚᱱᱟ ᱫᱚᱢᱟᱞ ᱮᱨᱤᱭᱟ ᱪᱮ ᱚᱱᱟ ᱨᱮᱭᱟᱜ ᱞᱟᱛᱟᱨ ᱥᱚᱨᱦᱚᱫ, ᱥᱤᱢᱟ ᱥᱚᱨᱦᱚᱫ ᱠᱚᱫᱚ ᱯᱤᱯᱤᱲᱤ ᱢᱮᱱᱛᱮ ᱵᱟᱲᱟᱭ ᱟᱠᱟᱱᱟ᱾ ᱟᱫᱚ ᱛᱤᱱᱟᱹᱜ ᱥᱟᱹᱨᱤᱭᱟ, ᱛᱤᱱᱟᱹᱜ ᱮᱲᱮᱭᱟ, ᱚᱱᱟ ᱠᱚᱫᱚ ᱟᱯᱮ ᱜᱮ ᱛᱟᱵᱚᱱ ᱛᱩᱞᱟᱹ ᱡᱚᱠᱷᱟᱭ ᱯᱮ᱾ ᱵᱚᱸᱜᱟ ᱠᱚ ᱥᱟᱞᱟᱜ ᱜᱟᱞᱢᱟᱨᱟᱣ ᱠᱟᱛᱮ᱾ ᱵᱚᱸᱜᱟ ᱥᱟᱞᱟᱜ ᱜᱟᱞᱢᱟᱨᱟᱣ ᱫᱚ ᱥᱚᱛ ᱫᱷᱚᱨᱚᱢ ᱦᱚᱲ ᱜᱮ ᱜᱟᱞᱢᱟᱨᱟᱣ ᱫᱟᱲᱮᱭᱟᱜᱼᱟᱭ᱾ ᱟᱨ ᱩᱱᱤ ᱜᱮ ᱴᱷᱤᱠᱟᱹ ᱫᱟᱲᱮᱭᱟᱜᱼᱟᱭ, ᱩᱱᱤ ᱜᱮᱠᱚ ᱞᱟᱹᱭ ᱟᱭᱟ᱾ ᱢᱟ ᱛᱚᱵᱮ, ᱡᱚᱦᱟᱨ᱾